ᱥᱟᱹᱜᱩᱱ ᱫᱟᱨᱟᱢ ᱡᱚᱦᱟᱨ᱾ ᱤᱧ ᱜᱮ ᱟᱯᱮ ᱠᱚ ᱥᱟᱢᱟᱝ ᱨᱮ ᱩᱫᱚᱭ ᱴᱩᱰᱩ᱾ 21 ᱡᱩᱱ ᱨᱮ ᱥᱤᱧ ᱪᱟᱸᱫᱚ ᱜᱟᱱᱦᱟᱣ ᱡᱟᱦᱟᱸ ᱵᱚᱱ ᱧᱮᱞ ᱧᱟᱢ ᱫᱚ, ᱱᱚᱣᱟ ᱥᱤᱧ ᱪᱟᱸᱫᱚ ᱜᱟᱱᱦᱟᱣ ᱫᱚ ᱱᱤᱭᱟᱹ ᱜᱮ ᱯᱩᱭᱞᱩ ᱩᱛᱟᱹᱨ ᱡᱷᱚᱛᱚ ᱠᱷᱚᱱᱟᱜ ᱢᱟᱨᱟᱝ ᱥᱤᱧ ᱪᱟᱸᱫᱚ ᱜᱟᱱᱦᱟᱣ ᱠᱟᱱᱟ᱾ ᱥᱟᱬᱮᱥᱤᱭᱟᱹ ᱠᱚᱣᱟᱜ ᱠᱟᱛᱷᱟ ᱞᱮᱠᱟᱛᱮ ᱱᱚᱣᱟ ᱫᱚ ᱵᱚᱞᱚᱭ ᱜᱨᱟᱥ ᱥᱤᱧ ᱪᱟᱸᱫᱚ ᱜᱟᱱᱦᱟᱣ ᱠᱚ ᱪᱷᱟᱹᱴᱭᱟᱹᱨ ᱟᱠᱟᱫᱟ᱾ ᱱᱚᱣᱟ ᱫᱚ ᱵᱷᱟᱨᱚᱛ ᱫᱤᱥᱚᱢ ᱨᱮᱱᱟᱜ ᱢᱟᱱᱪᱤᱛᱟᱹᱨ ᱨᱮ ᱚᱠᱟ ᱫᱤᱥᱚᱢ ᱠᱚ ᱢᱮᱱᱟᱜ ᱫᱚ, ᱡᱮᱢᱚᱱ ᱵᱟᱝᱞᱟᱫᱮᱥ, ᱯᱟᱠᱤᱥᱛᱷᱟᱱ, ᱱᱮᱯᱟᱞ, ᱵᱷᱩᱴᱟᱱ, ᱱᱚᱣᱟ ᱠᱚ ᱫᱤᱥᱚᱢ ᱠᱚᱨᱮ ᱟᱫᱷᱟ ᱠᱮᱪᱟᱜ ᱪᱟᱸᱫᱚ ᱜᱟᱱᱦᱟᱣ ᱧᱮᱞ ᱧᱟᱢᱚᱜᱼᱟ᱾ ᱟᱨ ᱯᱩᱨᱟᱹ ᱜᱟᱱᱦᱟᱣ ᱫᱚ ᱟᱯᱷᱨᱤᱠᱟ ᱟᱨ ᱯᱚᱥᱪᱤᱢ ᱮᱥᱤᱭᱟ ᱫᱤᱥᱚᱢ ᱠᱚᱨᱮ ᱧᱮᱞ ᱧᱟᱢᱚᱜᱼᱟ᱾ ᱱᱚᱣᱟ 21 ᱡᱩᱱ ᱫᱤᱱ ᱡᱟᱦᱟᱸ ᱥᱤᱧ ᱪᱟᱸᱫᱚ ᱜᱟᱱᱦᱟᱣ ᱦᱩᱭᱩᱜ ᱫᱚ, ᱱᱚᱣᱟ ᱫᱚᱭ ᱮᱢᱚᱱ ᱜᱮ ᱫᱟᱲᱮᱭᱟᱱᱟᱝ ᱫᱚ, ᱢᱟᱹᱱᱢᱤ ᱠᱚ ᱡᱷᱚᱛᱚ ᱨᱟᱹᱥᱤ ᱠᱚ ᱪᱮᱛᱟᱱ ᱨᱮᱜᱮ ᱠᱤᱪᱷᱤ ᱱᱟ ᱠᱤᱪᱷᱤ ᱟᱸᱪ ᱫᱚᱭ ᱟᱹᱲᱛᱤ ᱜᱮᱭᱟᱭ᱾ ᱛᱮᱦᱮᱧ ᱱᱚᱣᱟ ᱵᱷᱤᱰᱤᱭᱳ ᱛᱟᱞᱟᱛᱮ 21 ᱡᱩᱱ ᱡᱟᱦᱟᱸ ᱫᱟᱲᱮᱭᱟᱱᱟᱝ ᱥᱤᱧ ᱪᱟᱸᱫᱚ ᱜᱟᱱᱦᱟᱣ ᱤᱫᱤ ᱠᱟᱛᱮᱫ ᱫᱟᱢᱟᱱ ᱥᱟᱸᱫᱮᱥᱤᱧ ᱮᱢᱟᱵᱚᱱᱟ᱾ ᱚᱠᱟ ᱠᱚ ᱪᱮᱛᱟᱱ ᱨᱮ ᱟᱵᱚ ᱥᱚᱡᱟᱜᱽ ᱛᱟᱦᱮᱱ ᱞᱟᱹᱠᱛᱤ ᱠᱟᱱᱟ ᱟᱨ ᱚᱠᱟ ᱠᱚᱫᱚ ᱮᱠᱫᱚᱢ ᱜᱮ ᱵᱟᱝ ᱠᱚᱨᱟᱣ ᱞᱟᱹᱠᱛᱤ ᱠᱟᱱᱟ, ᱚᱱᱟ ᱠᱚᱜᱮ ᱵᱩᱴᱟᱹ ᱥᱟᱺᱦᱤᱡ ᱤᱧ ᱞᱟᱹᱭ ᱟᱵᱚᱱᱟ᱾ ᱚᱱᱟᱛᱮ ᱟᱯᱮ ᱠᱚᱴᱷᱮᱱ ᱟᱸᱥᱤᱧ ᱫᱚᱦᱚᱭᱟᱹᱧ, ᱡᱟᱹᱱᱤᱡ ᱱᱚᱣᱟ ᱟᱸᱡᱚᱢ ᱠᱟᱛᱮᱫ ᱠᱤᱪᱷᱩᱴᱟᱜ ᱯᱮ ᱩᱯᱠᱟᱹᱨᱚᱜᱼᱟ᱾ ᱟᱨ ᱯᱮ ᱠᱩᱥᱤᱭᱟᱜ ᱠᱷᱟᱱ ᱫᱚ ᱥᱮᱭᱟᱨ, ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱛᱚ ᱫᱮᱞᱟ ᱵᱚᱱ ᱟᱸᱡᱚᱢ ᱞᱮᱜᱮ᱾ ᱛᱚ ᱥᱤᱧ ᱪᱟᱸᱫᱚ ᱥᱮ ᱧᱤᱫᱟᱹ ᱪᱟᱸᱫᱚ ᱜᱟᱱᱦᱟᱣ ᱢᱟᱹᱱᱢᱤ ᱡᱤᱭᱚᱱ ᱨᱮ ᱠᱤᱪᱷᱤᱴᱟᱜ ᱟᱸᱪ ᱫᱚᱭ ᱜᱤᱰᱤ ᱜᱮᱭᱟᱭ᱾ ᱡᱟᱹᱥᱛᱤ ᱠᱟᱭ ᱛᱮᱫᱚ ᱥᱤᱧ ᱪᱟᱸᱫᱚ ᱜᱟᱱᱦᱟᱣ ᱜᱮ ᱢᱟᱹᱱᱢᱤ ᱡᱤᱭᱚᱱ ᱨᱮ ᱟᱹᱰᱤ ᱛᱮᱫ ᱜᱮ ᱟᱸᱪ ᱮ ᱜᱤᱰᱤᱭᱟ᱾ ᱱᱚᱣᱟ ᱨᱮᱱᱟᱜ ᱠᱟᱨᱚᱱ ᱫᱚ ᱡᱮ ᱵᱟᱰᱟᱭ ᱜᱮᱭᱟᱵᱚᱱ, ᱥᱤᱧ ᱪᱟᱸᱫᱚᱣᱟᱜ ᱜᱮ ᱫᱟᱲᱮ ᱛᱮᱜᱮ ᱟᱵᱚᱣᱟᱜ ᱢᱟᱹᱱᱢᱤ ᱥᱤᱨᱡᱚᱱ ᱦᱩᱭ ᱟᱠᱟᱱᱟ ᱟᱨ ᱥᱤᱧ ᱪᱟᱸᱫᱚᱣᱟᱜ ᱫᱟᱲᱮ ᱛᱮᱜᱮ ᱡᱷᱚᱛᱚ ᱠᱤᱪᱷᱩ ᱦᱩᱭᱩᱜᱼᱟ᱾ ᱚᱱᱟ ᱠᱷᱟᱹᱛᱤᱨ ᱛᱮᱜᱮ ᱥᱤᱧ ᱪᱟᱸᱫᱚ ᱪᱮᱛᱟᱱ ᱨᱮ ᱡᱚᱠᱷᱚᱱ ᱱᱚᱝᱠᱟᱱᱟᱜ ᱜᱟᱱᱦᱟᱣ ᱡᱚᱠᱷᱚᱱ ᱦᱩᱭᱩᱜᱼᱟ, ᱛᱟᱦᱚᱞᱮ ᱟᱵᱚᱣᱟᱜ ᱪᱮᱫ ᱟᱸᱪ ᱦᱩᱭ ᱫᱟᱲᱮᱭᱟᱜᱼᱟ, ᱚᱱᱟ ᱫᱚ ᱡᱟᱹᱱᱤᱡ ᱵᱚᱱ ᱵᱟᱰᱟᱭ ᱜᱮᱭᱟ᱾ ᱥᱤᱧ ᱪᱟᱸᱫᱚ ᱜᱟᱱᱦᱟᱣ ᱨᱮᱫᱚ ᱚᱵᱚᱥᱥᱚ ᱜᱮ ᱥᱚᱡᱟᱜᱽ ᱛᱟᱦᱮᱱ ᱞᱟᱹᱠᱛᱤ ᱠᱟᱱᱟ᱾ ᱵᱷᱩᱞ ᱛᱮᱫᱚ ᱱᱚᱣᱟ ᱠᱚᱫᱚ ᱮᱠᱫᱚᱢ ᱜᱮ ᱮᱠᱟᱞᱛᱮ ᱟᱞᱚᱯᱮ ᱠᱟᱹᱢᱤ ᱛᱟᱵᱚᱱᱟ᱾ ᱠᱟᱨᱚᱱ ᱥᱟᱥᱛᱨᱚ ᱨᱮᱜᱮ ᱚᱞ ᱢᱮᱱᱟᱜᱼᱟ, ᱱᱤᱛᱚᱜ ᱡᱟᱦᱟᱸ ᱵᱷᱩᱞᱮᱢ ᱠᱟᱹᱢᱤᱭᱟ, ᱦᱟᱯᱮᱱ ᱫᱤᱱ ᱨᱮ ᱚᱱᱟ ᱨᱮᱱᱟᱜ ᱚᱨᱥᱚᱝ ᱫᱚ ᱟᱢ ᱪᱮᱛᱟᱱ ᱨᱮᱜᱮ ᱧᱩᱨᱩᱜᱼᱟ᱾ 21 ᱡᱩᱱ ᱥᱤᱧ ᱪᱟᱸᱫᱚ ᱜᱟᱱᱦᱟᱣ ᱫᱚ ᱚᱨᱛᱷᱟᱛ ᱟᱥᱟᱲ ᱢᱟᱥ ᱨᱮᱱᱟᱜ ᱟᱢᱵᱟᱵᱟᱹᱥᱭᱟᱹ ᱛᱤᱛᱷᱤ ᱛᱮ ᱮᱛᱚᱦᱚᱵᱚᱜᱼᱟ᱾ 9 ᱴᱟᱲᱟᱝ 15 ᱢᱤᱱᱤᱴ, ᱢᱮᱱᱮᱫ 9ᱴᱟ 15 ᱢᱤᱱᱤᱴ ᱚᱠᱛᱚ ᱨᱮ ᱮᱛᱚᱦᱚᱵᱚᱜᱼᱟ ᱟᱨ ᱢᱩᱪᱟᱹᱫᱚᱜᱼᱟ ᱥᱤᱸᱜᱟᱹᱲ 3 ᱴᱟᱲᱟᱝ 4 ᱢᱤᱱᱤᱴ, ᱢᱮᱱᱮᱫ 3ᱴᱟ 4 ᱢᱤᱱᱤᱴ ᱦᱟᱹᱵᱤᱡ ᱱᱚᱣᱟ ᱪᱟᱸᱫᱚ ᱜᱟᱱᱦᱟᱣ ᱫᱚ ᱦᱩᱭᱩᱜᱼᱟ᱾ ᱱᱤᱭᱟᱹ ᱚᱠᱛᱚ ᱵᱷᱤᱛᱤᱨ ᱨᱮᱫᱚ ᱜᱷᱟᱨᱚᱸᱡᱽ ᱨᱮᱱᱟᱜ ᱡᱟᱦᱟᱸ ᱱᱟᱯᱟᱭ ᱠᱟᱹᱢᱤ ᱟᱨ ᱥᱟᱹᱜᱩᱱ ᱠᱟᱹᱢᱤ ᱠᱚᱫᱚ ᱟᱞᱚᱵᱚᱱ ᱠᱟᱹᱢᱤ ᱢᱟ, ᱠᱟᱨᱚᱱ ᱱᱤᱭᱟᱹ ᱪᱟᱸᱫᱚ ᱜᱟᱱᱦᱟᱣ ᱚᱠᱛᱚ ᱵᱷᱤᱛᱤᱨ ᱨᱮᱫᱚ ᱡᱟᱦᱟᱱ ᱞᱮᱠᱟᱱᱟᱜ ᱠᱟᱹᱢᱤ ᱜᱮ ᱜᱩᱱ ᱫᱚ ᱮᱠᱟᱞ ᱛᱮᱜᱮ ᱵᱟᱝ ᱧᱟᱢᱚᱜᱼᱟ᱾ ᱡᱮᱞᱮᱠᱟ ᱵᱟᱯᱞᱟ ᱠᱟᱹᱢᱤ, ᱵᱟᱝᱢᱟ ᱰᱟᱹᱝᱨᱤ ᱢᱮᱨᱚᱢ ᱠᱤᱨᱤᱧ, ᱵᱟᱝᱢᱟ ᱥᱚᱱᱟ ᱨᱩᱯᱟᱹ ᱠᱤᱨᱤᱧ, ᱤᱱᱟᱹ ᱪᱷᱟᱰᱟ ᱨᱮᱦᱚᱸ ᱮᱢᱟᱱ ᱠᱚᱣᱟᱜ ᱠᱤᱨᱤᱧ ᱠᱚᱨᱮ ᱫᱚ ᱥᱟᱭ ᱜᱮ ᱵᱟᱝ ᱧᱟᱢᱚᱜᱼᱟ᱾ ᱚᱱᱟ ᱠᱷᱟᱹᱛᱤᱨ ᱛᱮ ᱥᱤᱧ ᱪᱟᱸᱫᱚ ᱜᱟᱱᱦᱟᱣ ᱚᱠᱛᱚ ᱨᱮᱫᱚ ᱡᱟᱦᱟᱱ ᱵᱷᱟᱹᱜᱤ ᱱᱟᱯᱟᱭ ᱠᱟᱹᱢᱤ ᱜᱮ ᱵᱟᱝ ᱵᱚ ᱠᱚᱨᱟᱣ ᱞᱮᱠᱷᱟᱱ ᱫᱚᱢᱮ ᱜᱮ ᱵᱷᱟᱹᱜᱤᱜᱼᱟ᱾ ᱚᱱᱟᱛᱮ ᱪᱮᱥᱴᱟᱭ ᱛᱟᱵᱚᱱ ᱯᱮ ᱱᱚᱝᱠᱟᱱᱟᱜ ᱠᱟᱹᱢᱤ ᱠᱚᱫᱚ ᱦᱚᱭ ᱱᱤᱭᱟᱹ ᱪᱟᱸᱫᱚ ᱜᱟᱱᱦᱟᱣ ᱚᱠᱛᱚ ᱞᱟᱦᱟᱨᱮ ᱟᱨ ᱵᱟᱝᱢᱟ ᱱᱤᱭᱟᱹ ᱯᱚᱨᱮ ᱜᱮ ᱱᱚᱝᱠᱟᱱ ᱥᱟᱹᱜᱩᱱ ᱠᱚᱫᱚ ᱠᱟᱹᱢᱤ ᱛᱟᱵᱚᱱ ᱯᱮ᱾ ᱱᱤᱭᱟᱹ ᱥᱮᱨᱢᱟ ᱨᱮᱜᱮ ᱡᱚᱛᱚ ᱠᱷᱚᱱᱟᱜ ᱢᱟᱨᱟᱝ ᱟᱨ ᱢᱟᱨᱟᱝ ᱩᱛᱟᱹᱨ ᱥᱤᱧ ᱪᱟᱸᱫᱚ ᱜᱟᱱᱦᱟᱣ ᱫᱚᱵᱚᱱ ᱧᱮᱞ ᱧᱟᱢᱟ᱾ ᱱᱤᱭᱟᱹ ᱥᱤᱧ ᱪᱟᱸᱫᱚ ᱜᱟᱱᱦᱟᱣ ᱨᱮᱱᱟᱜ ᱚᱠᱛᱚ ᱫᱚ ᱡᱟᱹᱱᱤᱡ 6 ᱜᱷᱚᱱᱴᱟ ᱞᱮᱠᱟ ᱟᱵᱚ ᱵᱚ ᱧᱮᱞ ᱧᱟᱢᱟ᱾ ᱡᱟᱹᱱᱤᱡ ᱟᱵᱚ ᱢᱟᱹᱱᱢᱤ ᱠᱚᱫᱚ ᱱᱤᱭᱟᱹ ᱥᱤᱧ ᱪᱟᱸᱫᱚ ᱜᱟᱱᱦᱟᱣ ᱚᱠᱛᱚ ᱨᱮᱫᱚ ᱡᱷᱚᱛᱚ ᱜᱮ ᱟᱹᱰᱤ ᱡᱳᱨ ᱧᱮᱧᱮᱞ ᱥᱟᱱᱟ ᱵᱚᱱᱟ᱾ ᱧᱮᱞ ᱫᱟᱲᱮᱭᱟᱜᱼᱟ ᱵᱚᱱ, ᱠᱤᱱᱛᱩ ᱠᱷᱟᱹᱞᱤ ᱢᱮᱫ ᱛᱮᱫᱚ ᱮᱠᱟᱞ ᱜᱮ ᱵᱟᱝ᱾ ᱦᱮᱸᱫᱮ ᱪᱚᱥᱢᱟ ᱟᱨ ᱵᱟᱝᱢᱟ ᱮᱠᱥᱨᱮ ᱠᱟᱨᱰ ᱟᱨ ᱵᱟᱝᱠᱷᱟᱱ ᱫᱚ ᱵᱟᱹᱞᱛᱤ ᱫᱟᱜ ᱠᱚᱨᱮ ᱪᱟᱸᱫᱚ ᱜᱟᱱᱦᱟᱣ ᱵᱚᱱ ᱧᱮᱞ ᱞᱮᱠᱷᱟᱱ ᱟᱵᱚ ᱵᱷᱟᱹᱜᱤ ᱵᱚᱱ ᱛᱟᱦᱮᱱᱟ, ᱟᱨ ᱵᱟᱝᱠᱷᱟᱱ ᱫᱚ ᱥᱟᱨᱟ ᱡᱤᱵᱚᱱ ᱞᱟᱹᱜᱤᱫ ᱟᱵᱚᱱᱟᱜ ᱢᱮᱫ ᱵᱚᱱ ᱟᱫᱟ᱾ ᱛᱚ ᱫᱮᱞᱟ ᱵᱚᱱ ᱤᱧ ᱞᱟᱹᱭ ᱟᱵᱚᱱ ᱜᱮ ᱚᱠᱟ ᱠᱚᱫᱚ ᱮᱠᱟᱞ ᱜᱮ ᱮᱠᱫᱚᱢ ᱜᱮ ᱵᱟᱝ ᱜᱟᱱᱚᱜᱼᱟ᱾ ᱠᱟᱹᱴᱤᱡ ᱜᱤᱫᱽᱨᱟᱹ ᱟᱨ ᱞᱟᱡ ᱨᱮ ᱛᱟᱦᱮᱱ ᱜᱤᱫᱽᱨᱟᱹ ᱟᱭᱳ ᱦᱚᱲ ᱠᱚᱫᱚ ᱮᱠᱟᱞ ᱜᱮ ᱥᱤᱧ ᱪᱟᱸᱫᱚ ᱥᱮᱱ ᱠᱚᱭᱚᱜ ᱫᱚ ᱵᱟᱝ ᱜᱟᱱᱚᱜᱼᱟ᱾ ᱱᱤᱭᱟᱹ ᱚᱠᱛᱚ ᱨᱮ ᱠᱚᱭᱚᱜ ᱞᱮᱠᱷᱟᱱ ᱜᱤᱫᱽᱨᱟᱹ ᱟᱭᱳ ᱦᱚᱲᱟᱜ ᱥᱚᱢᱚᱥᱥᱟ ᱦᱩᱭ ᱫᱟᱲᱮᱭᱟᱜ ᱛᱟᱭᱟ᱾ ᱟᱨ ᱵᱟᱝᱢᱟ ᱠᱟᱹᱴᱤᱡ ᱜᱤᱫᱽᱨᱟᱹᱣᱟᱜ ᱟᱹᱰᱤ ᱨᱚᱠᱚᱢ ᱚᱥᱩᱵᱤᱫᱷᱟ ᱦᱩᱭ ᱫᱟᱲᱮᱭᱟᱜᱼᱟ᱾ ᱯᱚᱱᱛᱷᱟ ᱱᱟᱢᱵᱟᱨ 1, ᱱᱤᱭᱟᱹ ᱥᱤᱧ ᱪᱟᱸᱫᱚ ᱜᱟᱱᱦᱟᱣ ᱚᱠᱛᱚ ᱨᱮᱫᱚ ᱞᱟᱥᱮᱨ ᱟᱱᱟᱜ ᱥᱟᱯᱟᱵ ᱠᱚᱛᱮ ᱫᱚ ᱮᱠᱟᱞ ᱜᱮ ᱠᱟᱹᱢᱤ ᱠᱚ ᱵᱟᱝ ᱜᱟᱱᱚᱜᱼᱟ᱾ ᱡᱮᱢᱚᱱ ᱡᱮᱞᱮᱠᱟ ᱠᱟᱹᱴᱷᱤ, ᱴᱟᱸᱜᱟ, ᱵᱩᱰᱤᱭᱟᱹ, ᱵᱟᱝᱢᱟ ᱵᱤᱱᱴᱷᱤ ᱠᱚᱛᱮ ᱦᱚᱸ ᱠᱳᱱᱳ ᱠᱟᱹᱢᱤ ᱜᱮ ᱮᱠᱟᱞ ᱜᱮ ᱵᱟᱝ ᱜᱟᱱᱚᱜ ᱛᱟᱵᱚᱱᱟ᱾ ᱯᱚᱱᱛᱷᱟ ᱱᱟᱢᱵᱟᱨ 2, ᱥᱤᱧ ᱪᱟᱸᱫᱚ ᱜᱟᱱᱦᱟᱣ ᱚᱠᱛᱚ ᱨᱮᱫᱚ ᱥᱮᱸᱜᱮᱞ ᱡᱩᱞ ᱠᱚ ᱵᱟᱝᱢᱟ ᱪᱩᱞᱦᱟᱹ ᱠᱚᱨᱮ ᱫᱟᱠᱟ ᱪᱚᱸᱫᱟ ᱮᱠᱟᱞ ᱛᱮᱜᱮ ᱵᱟᱝ ᱜᱟᱱᱚᱜᱼᱟ᱾ ᱱᱤᱭᱟᱹ ᱚᱱᱛᱚᱨ ᱵᱷᱤᱛᱤᱨ ᱨᱮ ᱫᱟᱠᱟ ᱠᱚ ᱪᱚᱸᱫᱟ ᱵᱟᱝᱢᱟ ᱥᱮᱸᱜᱮᱞ ᱠᱚᱵᱚᱱ ᱡᱩᱞ ᱞᱮᱠᱷᱟᱱ ᱟᱹᱰᱤ ᱢᱟᱨᱟᱝ ᱢᱟᱹᱱᱢᱤ ᱡᱤᱭᱚᱱ ᱪᱮᱛᱟᱱ ᱨᱮ ᱟᱸᱪ ᱮ ᱜᱤᱰᱤᱭᱟᱭ᱾ ᱯᱚᱱᱛᱷᱟ ᱱᱟᱢᱵᱟᱨ 3, ᱱᱤᱭᱟᱹ ᱚᱠᱛᱚ ᱵᱷᱤᱛᱤᱨ ᱨᱮᱫᱚ ᱫᱟᱠᱟ ᱡᱚᱢ ᱠᱚ ᱮᱠᱟᱞ ᱛᱮᱜᱮ ᱵᱟᱝ ᱜᱟᱱᱚᱜᱼᱟ᱾ ᱟᱨ ᱡᱩᱫᱤ ᱠᱟᱹᱴᱤᱡ ᱜᱤᱫᱽᱨᱟᱹ ᱠᱚ ᱵᱟᱝᱢᱟ ᱨᱩᱣᱟᱹᱜ ᱦᱚᱲ ᱠᱚ ᱫᱟᱠᱟ ᱠᱚ ᱵᱟᱝᱢᱟ ᱫᱟᱜ ᱠᱚ ᱧᱩ ᱥᱟᱱᱟ ᱠᱚ ᱠᱷᱟᱱ, ᱱᱚᱣᱟ ᱞᱟᱦᱟ ᱨᱮᱫᱚ ᱚᱱᱟ ᱫᱟᱠᱟ ᱠᱚ ᱵᱟᱝᱢᱟ ᱚᱱᱟ ᱫᱟᱜ ᱠᱚᱨᱮ ᱛᱩᱨᱥᱤ ᱥᱟᱠᱟᱢ ᱛᱮ ᱯᱚᱴᱚᱢ ᱠᱟᱜ ᱦᱩᱭᱩᱜᱼᱟ᱾ ᱤᱱᱟᱹ ᱯᱚᱨᱮ ᱚᱱᱟ ᱫᱚ ᱧᱩ ᱟᱨ ᱡᱚᱢ ᱫᱚ ᱜᱟᱱᱚᱜ ᱜᱮᱭᱟ᱾ ᱯᱚᱱᱛᱷᱟ ᱱᱟᱢᱵᱟᱨ 4, ᱱᱤᱭᱟᱹ ᱚᱠᱛᱚ ᱨᱮᱫᱚ ᱫᱟᱨᱮ ᱥᱟᱠᱟᱢ ᱠᱚ ᱵᱟᱝᱢᱟ ᱫᱟᱨᱮ ᱱᱟᱹᱲᱤ ᱠᱚᱦᱚᱸ ᱡᱚᱴᱮᱫ ᱮᱠᱟᱞ ᱛᱮᱜᱮ ᱵᱟᱝ ᱜᱟᱱᱚᱜᱼᱟ᱾ ᱟᱨ ᱤᱱᱟᱹ ᱥᱚᱢᱚᱭ ᱱᱚᱣᱟ ᱠᱚ ᱡᱚᱴᱮᱫ ᱞᱮᱠᱷᱟᱱ ᱚᱱᱟ ᱠᱚᱨᱮᱱᱟᱜ ᱚᱨᱥᱚᱝ ᱦᱚᱸ ᱟᱹᱰᱤ ᱢᱟᱨᱟᱝ ᱢᱟᱹᱱᱢᱤ ᱡᱤᱭᱚᱱ ᱪᱮᱛᱟᱱ ᱨᱮ ᱠᱷᱟᱨᱟᱯ ᱮ ᱥᱤᱨᱡᱚᱱᱟᱭ᱾ ᱯᱚᱱᱛᱷᱟ ᱱᱟᱢᱵᱟᱨ 5, ᱱᱤᱭᱟᱹ ᱚᱠᱛᱚ ᱨᱮᱫᱚ ᱡᱟᱦᱟᱸᱭ ᱠᱚ ᱥᱟᱞᱟᱜ ᱠᱷᱟᱹᱯᱟᱹᱨᱤ ᱛᱟᱯᱟᱢ ᱵᱟᱝᱢᱟ ᱠᱟᱹᱭᱡᱟᱹ ᱠᱚᱦᱚᱸ ᱮᱠᱟᱞ ᱛᱮᱜᱮ ᱵᱟᱝ ᱜᱟᱱᱚᱜᱼᱟ᱾ ᱟᱨ ᱱᱤᱭᱟᱹ ᱥᱚᱢᱚᱭ ᱱᱚᱝᱠᱟᱱᱟᱜ ᱜᱷᱚᱴᱚᱱ ᱠᱚ ᱜᱷᱚᱴᱟᱣ ᱞᱮᱱᱠᱷᱟᱱ ᱱᱚᱣᱟ ᱨᱮᱱᱟᱜ ᱚᱨᱥᱚᱝ ᱫᱚ ᱦᱟᱯᱮᱱ ᱫᱤᱱ ᱨᱮ ᱢᱟᱹᱱᱢᱤ ᱪᱮᱛᱟᱱ ᱨᱮ ᱟᱹᱰᱤ ᱛᱮᱫ ᱜᱮ ᱠᱷᱟᱨᱟᱯ ᱚᱨᱥᱚᱝ ᱧᱩᱨᱩᱜᱼᱟ᱾ ᱯᱚᱱᱛᱷᱟ ᱱᱟᱢᱵᱟᱨ 6, ᱱᱤᱭᱟᱹ ᱥᱚᱢᱚᱭ ᱫᱚ ᱛᱩᱯᱩᱱ ᱠᱚ ᱮᱠᱟᱞ ᱛᱮᱜᱮ ᱵᱟᱝ ᱜᱟᱱᱚᱜᱼᱟ᱾ ᱵᱟᱝᱢᱟ ᱜᱟᱹᱰᱭᱟᱹ ᱜᱷᱟᱴ ᱠᱚᱨᱮ ᱦᱚᱸ ᱟᱬᱜᱚ ᱮᱠᱟᱞ ᱛᱮᱜᱮ ᱵᱟᱝ ᱜᱟᱱᱚᱜᱼᱟ, ᱟᱨ ᱵᱟᱝᱠᱷᱟᱱ ᱱᱚᱣᱟ ᱨᱮᱱᱟᱜ ᱚᱨᱥᱚᱝ ᱦᱚᱸ ᱫᱚᱢᱮ ᱛᱮᱫ ᱜᱮ ᱠᱷᱟᱨᱟᱯᱟ᱾ ᱯᱚᱱᱛᱷᱟ ᱱᱟᱢᱵᱟᱨ 7, ᱱᱤᱭᱟᱹ ᱥᱤᱧ ᱪᱟᱸᱫᱚ ᱜᱟᱱᱦᱟᱣ ᱚᱠᱛᱚ ᱨᱮᱫᱚ ᱡᱟᱦᱟᱱ ᱵᱚᱸᱜᱟ ᱠᱚᱣᱟᱜ ᱢᱩᱨᱛᱤ ᱵᱟᱝᱢᱟ ᱵᱚᱸᱜᱟ ᱠᱚᱣᱟᱜ ᱪᱤᱛᱟᱹᱨ ᱦᱚᱸ ᱮᱠᱟᱞ ᱛᱮ ᱡᱚᱴᱮᱫ ᱜᱮ ᱵᱟᱝ ᱜᱟᱱᱚᱜᱼᱟ, ᱟᱨ ᱵᱟᱝᱠᱷᱟᱱ ᱱᱚᱣᱟ ᱨᱮᱱᱟᱜ ᱦᱚᱸ ᱟᱹᱰᱤ ᱢᱟᱨᱟᱝ ᱚᱨᱥᱚᱝ ᱢᱟᱹᱱᱢᱤ ᱡᱤᱭᱚᱱ ᱪᱮᱛᱟᱱ ᱨᱮ ᱥᱤᱨᱡᱚᱱᱚᱜᱼᱟ᱾ ᱚᱱᱟᱛᱮ ᱡᱷᱚᱛᱚ ᱜᱟᱛᱮ ᱠᱚ ᱴᱷᱮᱱ ᱤᱧᱤᱧ ᱞᱟᱹᱭ ᱟᱵᱚᱱ ᱛᱟᱵᱚᱱᱟ ᱡᱮ ᱱᱤᱭᱟᱹ 2020 ᱥᱟᱞ ᱫᱚ ᱫᱚᱢᱮ ᱛᱮᱫ ᱜᱮ ᱠᱷᱟᱨᱟᱯ ᱥᱟᱞ ᱠᱟᱱᱟ, ᱵᱟᱝᱢᱟ ᱨᱟᱹᱦᱩ ᱥᱟᱞ ᱠᱟᱱᱟ ᱢᱮᱱᱛᱮ ᱵᱩᱡᱷᱟᱹᱜ ᱠᱟᱱᱟ᱾ ᱛᱚ ᱱᱚᱣᱟ ᱠᱷᱟᱹᱛᱤᱨ ᱛᱮ ᱟᱯᱮ ᱱᱤᱭᱟᱹ ᱥᱟᱞ ᱨᱮᱫᱚ ᱚᱛᱛᱚᱱᱛᱚ ᱠᱷᱩᱵ ᱵᱷᱟᱹᱜᱤ ᱟᱨ ᱱᱟᱯᱟᱭ ᱛᱟᱦᱮᱱ ᱨᱮᱱᱟᱜ ᱨᱤᱠᱟᱹᱭ ᱛᱟᱵᱚᱱ ᱯᱮ᱾ ᱧᱮᱞ ᱠᱮᱫ ᱛᱟᱵᱚᱱ ᱜᱮᱭᱟ ᱯᱮ ᱟᱨ ᱵᱟᱝᱢᱟ ᱪᱟᱹᱞᱩᱜ ᱠᱟᱱ ᱜᱮᱭᱟ ᱡᱮ ᱱᱩᱱ ᱢᱟᱨᱟᱝ ᱠᱳᱨᱳᱱᱟ ᱵᱷᱟᱭᱨᱟᱥ, ᱱᱤᱭᱟᱹ ᱯᱚᱨᱮ ᱜᱮ ᱟᱨᱦᱚᱸ ᱯᱚᱝᱜᱚᱯᱟᱞ ᱞᱟᱜ ᱵᱚᱱ ᱧᱮᱞᱮᱜᱼᱟ᱾ ᱱᱤᱭᱟᱹ ᱯᱚᱨᱮ ᱟᱨᱦᱚᱸ ᱪᱮᱫ ᱠᱚ ᱱᱚᱝᱠᱟᱱᱟᱜ ᱠᱚ ᱫᱟᱨᱟᱭ ᱠᱟᱱᱟ, ᱱᱚᱣᱟᱛᱮ ᱡᱷᱚᱛᱚ ᱦᱚᱲ ᱴᱷᱮᱱ ᱤᱧ ᱟᱯᱮ ᱠᱚ ᱪᱮᱛᱟᱱ ᱨᱮ ᱟᱨᱫᱟᱥ ᱤᱧ ᱫᱚᱦᱚᱭ ᱛᱟᱵᱚᱱᱟ ᱡᱮ ᱟᱯᱮ ᱱᱚᱝᱠᱟᱱᱟᱜ ᱠᱚᱨᱮ ᱠᱷᱚᱱ ᱥᱟᱵᱫᱷᱟᱱ ᱟᱨ ᱵᱟᱝᱢᱟ ᱱᱟᱯᱟᱭ ᱨᱮ ᱛᱟᱦᱮᱱ ᱛᱟᱵᱚᱱ ᱯᱮ᱾ ᱚᱱᱟᱛᱮ ᱱᱤᱭᱟᱹ ᱯᱚᱨᱮᱱᱟᱜ ᱵᱷᱤᱰᱤᱭᱳ ᱨᱮ ᱟᱨᱦᱚᱸ ᱱᱚᱝᱠᱟᱱᱟᱜ ᱠᱟᱛᱷᱟ ᱠᱚᱧ ᱟᱸᱡᱚᱢ ᱟᱵᱚᱱᱟ᱾ ᱢᱟ ᱛᱟᱦᱞᱮ ᱱᱚᱣᱟ ᱵᱷᱤᱰᱤᱭᱳ ᱫᱚᱢᱮ ᱫᱚᱢᱮ ᱥᱮᱭᱟᱨ, ᱞᱟᱭᱤᱠ ᱟᱨ ᱠᱚᱢᱮᱱᱴ ᱛᱟᱵᱚᱱ ᱯᱮ᱾ ᱢᱟ ᱛᱟᱦᱞᱮ ᱥᱟᱱᱟᱢ ᱠᱚᱜᱮ ᱡᱚᱦᱟᱨ᱾